ᱚᱞᱤᱢᱯᱤᱠ ᱪᱟᱢᱯᱤᱭᱟᱱ ᱱᱤᱨᱚᱡᱽ ᱪᱳᱯᱲᱟ ᱟᱨ ᱢᱤᱫ ᱱᱟᱣᱟ ᱱᱟᱜᱟᱢ ᱮ ᱛᱮᱭᱟᱨ ᱠᱮᱫᱟ᱾ ᱡᱩᱨᱤᱠ ᱨᱮ ᱯᱩᱭᱞᱩ ᱵᱷᱟᱨᱚᱛᱤᱭᱚ ᱟᱛᱷᱞᱤᱴ ᱞᱮᱠᱟᱛᱮ ᱰᱟᱭᱢᱚᱱᱰ ᱞᱤᱜᱽ ᱠᱷᱮᱛᱟᱵ ᱮ ᱦᱟᱢᱮᱴ ᱠᱮᱫᱟ᱾ ᱵᱨᱤᱦᱚᱥᱯᱚᱛᱤᱵᱟᱨ ᱯᱷᱟᱭᱱᱟᱞ ᱨᱮᱱᱟᱜ ᱯᱩᱭᱞᱩ ᱠᱩᱨᱩᱢᱩᱴᱩ ᱨᱮ ᱩᱱᱤᱭᱟᱜ ᱛᱷᱨᱳ ᱯᱷᱟᱩᱞ ᱞᱮᱱᱟ ᱟᱨ ᱢᱮᱱᱠᱷᱟᱱ ᱫᱚᱥᱟᱨ ᱠᱩᱨᱩᱢᱩᱴᱩ ᱨᱮᱜᱮ 88.44 ᱢᱤᱴᱟᱨ ᱡᱮᱵᱷᱞᱤᱱ ᱪᱟᱯᱟᱫ ᱠᱟᱛᱮ ᱵᱟᱹᱠᱤ ᱠᱚᱢᱯᱤᱴᱤᱴᱚᱨ ᱠᱚ ᱛᱟᱭᱚᱢ ᱠᱮᱫ ᱠᱚᱣᱟᱭ, ᱡᱟᱦᱟᱸ ᱫᱚ ᱟᱭᱟᱜ ᱠᱷᱮᱞᱳᱰ ᱡᱤᱭᱚᱱ ᱨᱮᱱᱟᱜ ᱯᱩᱱ ᱟᱱᱟᱜ ᱢᱮᱱᱫᱚ ᱥᱚᱨᱮᱥ ᱛᱷᱨᱳ᱾ ᱵᱟᱹᱠᱤ ᱯᱩᱱᱭᱟ ᱠᱩᱨᱩᱢᱩᱴᱩ ᱨᱮ ᱱᱤᱨᱚᱡᱽ ᱮ ᱪᱟᱯᱟᱫ ᱞᱮᱫᱟ 88.00, 86.11, 87.00 ᱟᱨ 83.60 ᱢᱤᱴᱟᱨ᱾ ᱚᱞᱤᱢᱯᱤᱠᱥ ᱨᱮ ᱨᱩᱯᱟᱹ ᱡᱤᱛᱠᱟᱹᱨ ᱪᱮᱠ ᱯᱨᱚᱡᱟᱛᱚᱱᱛᱨᱚ ᱨᱮᱱ ᱭᱟᱠᱩᱵ ᱵᱟᱫᱞᱤᱠ ᱫᱚᱥᱟᱨ ᱴᱷᱟᱶ ᱮ ᱦᱟᱢᱮᱴ ᱟᱠᱟᱫᱟ 86.94 ᱢᱤᱴᱟᱨ ᱪᱟᱯᱟᱫ ᱠᱟᱛᱮ, ᱡᱟᱦᱟᱸ ᱫᱚ ᱩᱱᱤ ᱯᱩᱱ ᱟᱱᱟᱜ ᱠᱩᱨᱩᱢᱩᱴᱩ ᱨᱮᱭ ᱯᱩᱨᱟᱹᱣ ᱞᱮᱫᱟ᱾ ᱛᱮᱥᱟᱨ ᱴᱷᱟᱶ ᱮ ᱦᱟᱢᱮᱴ ᱟᱠᱟᱫᱟ ᱡᱟᱨᱢᱟᱱᱤ ᱨᱮᱱ ᱢᱮᱱᱫᱚ ᱡᱩᱞᱤᱭᱟᱱ ᱣᱮᱵᱟᱨ, ᱩᱱᱤ ᱛᱷᱨᱳ ᱞᱮᱫᱟᱭ 83.73 ᱢᱤᱴᱟᱨ᱾